ᱠᱳᱭ ᱯᱷᱤᱭᱩᱪᱟᱨ ᱜᱮ ᱱᱚᱣᱟ ᱨᱮ ᱵᱟᱹᱱᱩᱜᱼᱟ, ᱠᱳᱭ ᱥᱤᱠᱤᱭᱩᱨᱤᱴᱤ ᱜᱮ ᱵᱟᱹᱱᱩᱜᱼᱟ, ᱛᱚ ᱪᱮᱫ? अरे, कहना क्या चाहते हो? ᱡᱚᱦᱟᱨ ᱜᱮ ᱥᱟᱱᱟᱢ ᱜᱟᱛᱮ ᱠᱚ, ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱟᱨ ᱛᱮᱦᱮᱧᱟᱜ ᱵᱷᱤᱰᱤᱭᱳ ᱨᱮᱫᱚ ᱵᱚᱱ ᱵᱟᱲᱟᱭᱟ ᱟᱵᱚᱣᱟᱜ ᱥᱟᱱᱛᱷᱟᱞᱤ ᱯᱷᱤᱞᱢ ᱤᱱᱰᱟᱥᱴᱨᱤ ᱪᱮᱫ ᱞᱟᱹᱜᱤᱫ ᱞᱟᱦᱟ ᱥᱮᱫ ᱵᱟᱝ ᱵᱟᱲᱦᱟᱜ ᱠᱟᱱᱟ, ᱢᱮᱱ ᱫᱟᱲᱮᱭᱟᱜᱼᱟ ᱵᱚᱱ ᱪᱮᱫ ᱞᱟᱹᱜᱤᱫ ᱵᱟᱝ ᱜᱨᱳᱜ ᱠᱟᱱᱟ, ᱱᱚᱣᱟ ᱠᱤ ᱯᱤᱪᱷᱮ ᱪᱮᱫ ᱨᱤᱡᱚᱱ ᱦᱩᱭᱩᱜᱼᱟ, ᱡᱚᱛᱚᱣᱟᱜ ᱡᱟᱱᱠᱟᱨᱤ ᱵᱚᱱ ᱵᱟᱲᱟᱭᱟ ᱱᱚᱣᱟ ᱵᱷᱤᱰᱤᱭᱳ ᱨᱮᱜᱮ᱾ ᱮᱦᱚᱵ ᱠᱷᱚᱱ ᱢᱩᱪᱟᱹᱫ ᱦᱟᱹᱵᱤᱡ ᱱᱚᱣᱟ ᱵᱷᱤᱰᱤᱭᱳ ᱯᱮ ᱧᱮᱞ ᱛᱟᱵᱚᱱᱟ, ᱛᱟᱵ ᱜᱮ ᱥᱟᱱᱟᱢᱟᱜ ᱡᱟᱱᱠᱟᱨᱤ ᱫᱚᱯᱮ ᱵᱟᱲᱟᱭ ᱫᱟᱲᱮᱭᱟᱜᱼᱟ᱾ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱠᱤ ᱟᱵᱚᱣᱟᱜ ᱥᱟᱱᱛᱷᱟᱞᱤ ᱯᱷᱤᱞᱢ ᱤᱱᱰᱟᱥᱴᱨᱤ ᱨᱮ ᱭᱟ ᱛᱚ ᱮᱞᱵᱟᱢ ᱤᱱᱰᱟᱥᱴᱨᱤ ᱨᱮ ᱢᱤᱫ ᱵᱟᱨ ᱚᱱᱠᱟ ᱦᱤᱨᱳ ᱢᱮᱱᱟᱜ ᱠᱚᱣᱟ ᱡᱟᱦᱟᱸ ᱫᱚ ᱠᱮᱵᱚᱞ ᱯᱷᱤᱞᱢ ᱜᱮᱠᱚ ᱵᱮᱱᱟᱣ ᱠᱟᱜᱼᱟ, ᱟᱨ ᱢᱤᱫ ᱵᱟᱨ ᱦᱤᱨᱳ ᱚᱱᱠᱟ ᱢᱮᱱᱟᱜ ᱠᱚᱣᱟ ᱡᱟᱦᱟᱸ ᱫᱚ ᱮᱞᱵᱟᱢ ᱵᱮᱱᱟᱣ ᱠᱟᱛᱮ, ᱯᱷᱤᱞᱢ ᱠᱚ ᱵᱮᱱᱟᱣ ᱠᱮᱫᱟ, ᱩᱥᱠᱮ ᱵᱟᱫ ᱦᱟᱢᱮᱥᱟ ᱮᱞᱵᱟᱢ ᱜᱮᱠᱚ ᱵᱮᱱᱟᱣ ᱮᱫᱟ᱾ अरे, कहना क्या चाहते हो? ᱛᱚ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱠᱤ ᱥᱴᱟᱨᱴᱤᱝ ᱫᱚ ᱦᱟᱢᱮᱥᱟ ᱪᱷᱳᱴᱟ ᱪᱤᱡᱽ ᱠᱷᱚᱱ ᱦᱩᱭᱩᱜ ᱪᱟᱦᱤᱭᱮ, ᱩᱥᱠᱮ ᱵᱟᱫ ᱞᱟᱦᱟ ᱥᱮᱫ ᱢᱚᱛᱞᱚᱵ ᱡᱟᱦᱟᱸ ᱮᱞᱵᱟᱢ ᱮ ᱵᱮᱱᱟᱣ ᱠᱮᱫᱟ ᱢᱮᱱᱠᱷᱟᱱ ᱯᱷᱤᱞᱢ ᱵᱮᱱᱟᱣ ᱨᱮᱱᱟᱜ ᱠᱳᱥᱤᱥ ᱪᱟᱦᱤᱭᱮ᱾ ᱛᱚ ᱚᱱᱠᱟ ᱢᱤᱫ ᱵᱟᱨ ᱦᱤᱨᱳ ᱢᱮᱱᱟᱜ ᱠᱚᱣᱟ ᱠᱤ ᱢᱤᱫᱴᱮᱱ ᱯᱷᱤᱞᱢ ᱮ ᱩᱰᱩᱠ ᱠᱮᱫᱟ, ᱯᱷᱮᱢᱟᱥ ᱮᱱᱟ, ᱩᱥᱠᱮ ᱵᱟᱫ ᱠᱷᱟᱹᱞᱤ ᱚᱨ ᱠᱷᱟᱹᱞᱤ ᱮᱞᱵᱟᱢ ᱮ ᱵᱮᱱᱟᱣᱟ᱾ रहा नहीं जा ᱛᱚ ᱚᱱᱟ ᱦᱚᱸ ᱢᱤᱫᱴᱮᱱ ᱨᱤᱡᱚᱱ ᱦᱩᱭ ᱫᱟᱲᱮᱭᱟᱜᱼᱟ, ᱪᱮᱫᱟᱜ ᱥᱮ ᱮᱞᱵᱟᱢ ᱨᱮᱫᱚ ᱢᱤᱫᱴᱮᱱ ᱟᱵᱚ ᱠᱳᱭ ᱥᱳᱥᱟᱞ ᱢᱮᱥᱮᱡᱽ ᱵᱟᱝ ᱧᱟᱢᱚᱜ ᱠᱟᱱᱟ᱾ ᱚᱱᱞᱤ ᱚᱱᱟ ᱨᱮᱫᱚ ᱢᱤᱫᱴᱮᱱ ᱮᱞᱵᱟᱢ ᱠᱟᱱᱟ, 5-6 ᱢᱤᱱᱤᱴ ᱨᱮᱭᱟᱜ ᱵᱷᱤᱰᱤᱭᱳ ᱠᱟᱱᱟ, ᱚᱱᱟ ᱨᱮ ᱠᱳᱭ नहीं, पहले क्या बोला? चल। ᱯᱷᱤᱞᱢ ᱡᱮ ᱦᱩᱭᱩᱜ ᱠᱟᱱᱟ, ᱚᱱᱟ ᱨᱮᱫᱚ ᱢᱤᱫᱴᱮᱱ ᱥᱳᱥᱟᱞ ᱢᱮᱥᱮᱡᱽ ᱛᱟᱦᱮᱱ ᱠᱟᱱᱟ᱾ ᱟᱵᱚᱨᱮᱱ ᱡᱟᱦᱟᱸ ᱭᱩᱣᱟ ᱯᱤᱲᱦᱤ ᱢᱮᱱᱟᱜ ᱠᱚᱣᱟ, ᱡᱟᱦᱟᱸ ᱥᱚᱢᱟᱡᱽ ᱨᱮᱱ ᱡᱟᱦᱟᱸᱭ ᱦᱚᱲ ᱢᱮᱱᱟᱜ ᱠᱚᱣᱟ, ᱩᱱᱠᱩ ᱢᱤᱫᱴᱮᱱ ᱟᱞᱟᱜᱽ ᱞᱮᱵᱮᱞ ᱨᱮᱭᱟᱜ ᱢᱤᱫᱴᱮᱱ ᱮᱡᱩᱠᱮᱥᱚᱱ ᱠᱚ ᱧᱟᱢ ᱮᱫᱟ, ᱡᱟᱦᱟᱸᱛᱮ ᱟᱵᱚᱣᱟᱜ ᱯᱷᱤᱞᱢ ᱤᱱᱰᱟᱥᱴᱨᱤ ᱚᱨ ᱞᱟᱦᱟ ᱥᱮᱫ ᱵᱟᱲᱦᱟᱜᱼᱟ᱾ ᱞᱮᱠᱤᱱ ᱱᱤᱛᱚᱜ ᱚᱱᱠᱟ ᱚᱱᱠᱟ ᱢᱤᱫ ᱵᱟᱨ ᱦᱚᱲ ᱢᱮᱱᱟᱜ ᱠᱚᱣᱟ ᱭᱟ ᱰᱟᱭᱨᱮᱠᱴᱚᱨ, ᱯᱨᱚᱰᱭᱩᱥᱟᱨ, ᱟᱭᱢᱟ ᱜᱟᱱ ᱦᱚᱲ ᱫᱚᱠᱚ ᱢᱮᱱᱟ ᱠᱤ ᱥᱟᱱᱛᱷᱟᱞᱤ ᱯᱷᱤᱞᱢ ᱨᱮ ᱩᱱᱟᱹᱜ ᱡᱟᱫᱟ ᱵᱷᱤᱭᱩᱡᱽ ᱵᱟᱹᱱᱩᱜᱼᱟ, ᱩᱱᱟᱹᱜ ᱡᱟᱫᱟ ᱢᱟᱨᱠᱮᱴᱤᱝ ᱵᱟᱹᱱᱩᱜᱼᱟ, ᱡᱟᱦᱟᱸ ᱣᱟᱡᱟ ᱛᱮ ᱢᱚᱛᱞᱚᱵ ᱩᱱᱟᱹᱜ ᱡᱟᱫᱟ ᱯᱷᱤᱞᱢ ᱵᱟᱝ ᱵᱮᱱᱟᱜ ᱠᱟᱱᱟ᱾ ᱛᱚ ᱢᱟᱨᱠᱮᱴᱤᱝ ᱵᱟᱹᱱᱩᱜ ᱠᱷᱟᱱ ᱫᱚ ᱢᱤᱫᱴᱮᱡ ᱮᱞᱵᱟᱢ ᱨᱮ ᱡᱟᱵ 1.5 ᱠᱟᱨᱳᱲ ᱵᱷᱤᱭᱩᱡᱽ ᱪᱟᱞᱟᱣ ᱫᱟᱲᱮᱭᱟᱜᱼᱟ, ᱛᱚ ᱢᱤᱫᱴᱮᱡ ᱯᱷᱤᱞᱢ ᱨᱮᱫᱚ ᱪᱮᱫ 1 ᱢᱤᱞᱤᱭᱚᱱ, 2 ᱢᱤᱞᱤᱭᱚᱱ ᱦᱚᱸ ᱵᱷᱤᱭᱩᱡᱽ ᱵᱟᱝ ᱪᱟᱞᱟᱜᱼᱟ? ᱟᱨᱟᱢ ᱛᱮ ᱪᱟᱞᱟᱜᱼᱟ᱾ ᱛᱚ ᱟᱭᱢᱟ ᱜᱟᱱ ᱱᱚᱝᱠᱟ ᱦᱤᱨᱳ ᱢᱮᱱᱟᱜ ᱠᱚᱣᱟ ᱡᱮ ᱯᱷᱤᱞᱢ ᱠᱷᱚᱱ ᱠᱚ ᱯᱷᱮᱢᱟᱥ ᱮᱱᱟ, ᱟᱠᱚᱣᱟᱜ ᱢᱤᱫᱴᱮᱡ ᱤᱭᱩᱴᱩᱵᱽ ᱪᱮᱱᱮᱞ ᱠᱚ ᱠᱷᱩᱞᱟᱹᱣ ᱠᱮᱫᱟ᱾ ᱚᱱᱟ ᱪᱮᱱᱮᱞ ᱨᱮ ᱪᱮᱫ ᱠᱚ ᱪᱤᱠᱟᱭᱮᱫᱟ? ᱮᱞᱵᱟᱢ ᱵᱷᱤᱰᱤᱭᱳ ᱯᱨᱚᱛᱮᱠ ᱥᱚᱯᱛᱟᱦ ᱵᱟᱨᱭᱟ ᱯᱮᱭᱟ ᱥᱟᱱᱛᱷᱟᱞᱤ ᱨᱮᱱᱟᱜ ᱮᱞᱵᱟᱢ ᱵᱷᱤᱰᱤᱭᱳ ᱠᱚ ᱰᱟᱞᱟᱣ ᱮᱫᱟ᱾ ᱛᱚ ᱚᱱᱟ ᱛᱮᱫᱚ ᱟᱭᱢᱟ ᱜᱟᱱ ᱚᱰᱤᱭᱮᱱᱥ ᱡᱮ ᱢᱮᱱᱟᱜ ᱠᱚᱣᱟ, ᱩᱱᱠᱩ ᱠᱚ ᱦᱟᱹᱴᱤᱧᱚᱜ ᱠᱟᱱᱟ᱾ ᱟᱭᱢᱟ ᱜᱟᱱ ᱚᱰᱤᱭᱮᱱᱥ ᱢᱮᱱᱟᱜ ᱠᱚᱣᱟ, ᱩᱱᱠᱩ ᱠᱚ ᱦᱟᱹᱴᱤᱧᱚᱜ ᱠᱟᱱᱟ᱾ ᱡᱮᱭᱥᱮ ᱠᱤ ᱥᱟᱱᱟᱢ ᱦᱤᱨᱳ ᱟᱞᱟᱜᱽ ᱟᱞᱟᱜᱽ ᱪᱮᱱᱮᱞ ᱢᱮᱱᱟᱜᱼᱟ, ᱚᱠᱚᱭ ᱚᱯᱷᱤᱥᱤᱭᱟᱞ ᱪᱮᱱᱮᱞ ᱢᱮᱱᱟᱜᱼᱟ, ᱚᱠᱚᱭᱟᱜ ᱫᱚ ᱵᱞᱚᱜᱤᱝ ᱪᱮᱱᱮᱞ ᱢᱮᱱᱟᱜᱼᱟ᱾ ᱛᱚ ᱱᱚᱣᱟ ᱫᱚ ᱢᱤᱫᱴᱮᱡ ᱵᱞᱚᱜᱤᱝ ᱣᱟᱜᱮᱨᱟ ᱫᱚ ᱯᱨᱚᱯᱷᱮᱥᱚᱱᱟᱞ ᱪᱤᱡᱽ ᱵᱟᱝ ᱦᱩᱭᱱᱟ᱾ ᱡᱩᱫᱤ ᱟᱯᱮ ᱫᱚᱯᱮ ᱦᱤᱨᱳ ᱠᱟᱱᱟ, ᱢᱮᱱᱠᱷᱟᱱ ᱱᱤᱛᱚᱜ ᱡᱟᱦᱟᱸ ᱛᱤᱱᱟᱹᱜ ᱜᱮ ᱵᱚᱞᱤᱣᱩᱰ ᱨᱮ ᱦᱤᱨᱳ ᱢᱮᱱᱟᱜ ᱠᱚᱣᱟ, ᱩᱱᱠᱩᱣᱟᱜ ᱦᱚᱸ ᱟᱠᱚᱣᱟᱜ ᱪᱮᱱᱮᱞ ᱯᱟᱨᱥᱚᱱᱟᱞ ᱦᱩᱭ ᱫᱟᱲᱮ ᱠᱚᱜᱼᱟ, ᱞᱮᱠᱤᱱ ᱢᱤᱫᱴᱮᱡ ᱦᱚᱸ ᱯᱨᱚᱯᱷᱮᱥᱚᱱᱟᱞ ᱠᱤ ᱠᱷᱟᱹᱞᱤ ᱠᱚ ᱠᱟᱹᱢᱤ ᱟᱠᱟᱫᱼᱟ, ᱢᱤᱫᱴᱮᱡ ᱦᱚᱸ ᱪᱮᱱᱮᱞ ᱟᱠᱚᱣᱟᱜ ᱵᱟᱠᱚ ᱵᱮᱱᱟᱣ ᱟᱠᱟᱫᱼᱟ, ᱡᱟᱦᱟᱸ ᱫᱚ ᱵᱞᱚᱜᱤᱝ ᱭᱟ ᱟᱠᱚᱣᱟᱜ ᱰᱮᱞᱤ ᱞᱟᱭᱤᱯᱷ ᱥᱴᱟᱭᱤᱞ ᱪᱮᱫ ᱩᱫᱩᱜ ᱨᱮᱭᱟᱜ ᱪᱮᱫ ᱜᱮ ᱚᱱᱠᱟ ᱯᱟᱨᱢᱤᱥᱚᱱ ᱥᱟᱭᱮᱫ ᱵᱟᱹᱱᱩᱜ ᱛᱮ, ᱭᱟ ᱪᱮᱫ ᱞᱟᱹᱜᱤᱫ ᱵᱟᱠᱚ ᱵᱮᱱᱟᱣ ᱟᱠᱟᱫᱼᱟ᱾ ᱟᱨ ᱧᱮᱞ ᱯᱮ, ᱡᱟᱦᱟᱸ ᱵᱚᱞᱤᱣᱩᱰ ᱤᱱᱰᱟᱥᱴᱨᱤ ᱛᱟᱦᱮᱸ ᱞᱮᱱᱟ, ᱛᱤᱱᱟᱹᱜ ᱡᱚᱞᱫᱤ ᱜᱨᱳ ᱮᱱᱟ᱾ ᱥᱟᱣᱩᱛᱷ ᱤᱱᱰᱟᱥᱴᱨᱤ ᱛᱟᱦᱮᱸ ᱞᱮᱱᱟ, ᱛᱤᱱᱟᱹᱜ ᱡᱚᱞᱫᱤ ᱜᱨᱳ ᱮᱱᱟ᱾ ᱩᱥᱠᱮ ᱵᱟᱫ ᱦᱮᱡ ᱮᱱᱟ ᱵᱷᱳᱡᱽᱯᱩᱨᱤ ᱤᱱᱰᱟᱥᱴᱨᱤ, ᱛᱤᱱᱟᱹᱜ ᱡᱚᱞᱫᱤ ᱜᱨᱳ ᱮᱱᱟ, ᱱᱤᱛᱚᱜ ᱚᱞ ᱳᱵᱷᱟᱨ ᱣᱟᱨᱞᱰ ᱨᱮ ᱟᱠᱚᱣᱟᱜ ᱯᱮᱦᱪᱟᱱ ᱠᱚ ᱵᱮᱱᱟᱣ ᱪᱩᱠᱟᱹᱣ ᱠᱟᱜᱼᱟ᱾ ᱞᱮᱠᱤᱱ ᱟᱵᱚᱣᱟᱜ ᱥᱟᱱᱛᱷᱟᱞᱤ ᱡᱟᱦᱟᱸ ᱯᱷᱤᱞᱢ ᱤᱱᱰᱟᱥᱴᱨᱤ ᱢᱮᱱᱟᱜᱼᱟ, ᱱᱚᱣᱟ ᱪᱮᱫᱟᱜ ᱤᱱᱟᱹᱜ ᱯᱮᱦᱪᱟᱱ ᱵᱟᱭ ᱧᱟᱢ ᱮᱫᱟ? ᱦᱟᱞᱟᱸᱠᱤ ᱱᱤᱛᱚᱜ ᱱᱚᱣᱟ 2023 ᱨᱮ, 24 ᱨᱮ ᱢᱤᱫᱴᱮᱱ ᱯᱷᱤᱞᱢ ᱦᱤᱡᱩᱜ ᱠᱟᱱᱟ, ᱡᱟᱦᱟᱸ ᱯᱷᱤᱞᱢ ᱫᱚ ᱡᱤᱛᱠᱟᱹᱨ ᱠᱟᱱᱟ, ᱡᱟᱦᱟᱸ ᱫᱚ ᱴᱩᱰᱩ ᱠᱨᱤᱭᱮᱥᱚᱱ ᱨᱮᱱ ᱡᱟᱦᱟᱸᱭ ᱳᱱᱟᱨ ᱠᱟᱱᱟᱭ, ᱩᱱᱤ ᱦᱚᱸᱵᱚᱱ ᱧᱮᱞ ᱧᱟᱢᱮᱭᱟ, ᱨᱟᱠᱮᱥ ᱦᱟᱸᱥᱫᱟ, ᱴᱤᱱᱟ ᱦᱮᱢᱵᱨᱚᱢ, ᱱᱩᱠᱩ ᱠᱚᱵᱚᱱ ᱧᱮᱞ ᱧᱟᱢ ᱠᱚᱣᱟ᱾ ᱩᱥᱠᱮ ᱵᱟᱫ ᱥᱟᱠᱟᱢ ᱟᱞᱚᱢ ᱚᱲᱮᱡᱟ, ᱡᱟᱦᱟᱸ ᱨᱮᱵᱚᱱ ᱧᱮᱞ ᱧᱟᱢ ᱞᱮᱫ ᱠᱚᱣᱟ ᱟᱵᱚ, ᱟᱯᱮ ᱟᱜᱟᱨ ᱯᱮ ᱧᱮᱞ ᱠᱟᱜ ᱠᱷᱟᱡ ᱠᱚᱢᱮᱱᱴ ᱨᱮ ᱞᱟᱹᱭ ᱛᱟᱵᱚᱱ ᱯᱮ᱾ ᱫᱚᱥᱟᱨ ᱡᱟᱦᱟᱸ ᱯᱷᱤᱞᱢ ᱦᱩᱭᱩᱜ ᱠᱟᱱᱟ ᱥᱟᱠᱟᱢ ᱟᱞᱚᱢ ᱚᱲᱮᱡᱟ, ᱚᱱᱟ ᱦᱚᱸ ᱩᱰᱩᱠ ᱞᱮᱱ ᱜᱮᱭᱟ᱾ ᱛᱚ ᱱᱚᱝᱠᱟ ᱜᱮ ᱟᱜᱟᱨ ᱠᱚᱱᱴᱤᱱᱤᱭᱩᱥᱞᱤ ᱯᱷᱤᱞᱢ ᱩᱰᱩᱠᱚᱜ ᱛᱮᱜᱮ ᱛᱟᱦᱮᱱᱟ, ᱥᱟᱱᱛᱷᱟᱞᱤ ᱨᱮᱱᱟᱜ ᱢᱩᱵᱷᱤ ᱦᱤᱡᱩᱜ ᱛᱮᱜᱮ ᱛᱟᱦᱮᱱᱟ, ᱛᱚ ᱟᱵᱚᱨᱮᱱ ᱥᱟᱱᱛᱷᱟᱞᱤ ᱚᱰᱤᱭᱮᱱᱥ ᱟᱵᱚ ᱥᱮᱫ ᱠᱚ ᱮᱱᱜᱮᱡᱽᱢᱮᱱᱴ ᱡᱟᱫᱟ ᱠᱚ ᱮᱢᱟ᱾ ᱡᱟᱦᱟᱸ ᱱᱤᱛᱚᱜ ᱡᱟᱦᱟᱸ ᱛᱤᱱᱟᱹᱜ ᱜᱮ ᱟᱵᱚ ᱥᱟᱱᱛᱷᱟᱞ ᱟᱹᱫᱤᱵᱟᱹᱥᱤ ᱦᱚᱲ ᱢᱮᱱᱟᱜ ᱵᱚᱱᱟ, ᱨᱳᱡᱽ ᱦᱤᱞᱳᱜ ᱯᱷᱤᱞᱢ ᱵᱚᱱ ᱧᱮᱞᱮᱫ ᱜᱮᱭᱟ᱾ ᱛᱚ ᱟᱜᱟᱨ ᱟᱵᱚᱣᱟᱜ ᱜᱮ ᱢᱚᱡᱽ ᱢᱚᱡᱽ ᱯᱷᱤᱞᱢ ᱛᱟᱦᱮᱱ ᱠᱷᱟᱱ, ᱟᱵᱚᱣᱟᱜ ᱜᱮ ᱚᱱᱠᱟ ᱮᱠᱥᱚᱱ ᱵᱟᱞᱟ ᱯᱷᱤᱞᱢ ᱛᱟᱦᱮᱱ ᱠᱷᱟᱱ, ᱚᱱᱠᱟ ᱥᱴᱳᱨᱤ ᱵᱟᱞᱟ ᱯᱷᱤᱞᱢ ᱛᱟᱦᱮᱱ ᱠᱷᱟᱱ, ᱪᱮᱫ ᱞᱟᱹᱜᱤᱫ ᱥᱟᱣᱩᱛᱷ ᱟᱨ ᱵᱷᱳᱡᱽᱯᱩᱨᱤ ᱭᱟ ᱛᱚ ᱟᱫᱟᱨ ᱯᱷᱤᱞᱢ ᱵᱚᱱ ᱧᱮᱞᱟ? ᱪᱮᱫᱟᱜ ᱥᱮ ᱟᱵᱚᱣᱟᱜ ᱞᱮᱝᱜᱩᱭᱮᱡᱽ, ᱟᱯᱱᱟᱨᱟᱜ ᱞᱮᱝᱜᱩᱭᱮᱡᱽ ᱨᱮ ᱯᱷᱤᱞᱢ ᱵᱚᱱ ᱧᱮᱞᱟ, ᱟᱨ ᱚᱱᱟ ᱠᱷᱚᱱ ᱟᱯᱱᱟᱨᱟᱜ ᱞᱮᱝᱜᱩᱭᱮᱡᱽ ᱨᱮᱜᱮ ᱟᱜᱟᱨ ᱡᱚᱛᱚ ᱢᱮᱴᱮᱨᱤᱭᱟᱞ ᱵᱚᱱ ᱧᱟᱢ ᱠᱷᱟᱡ ᱫᱚ ᱫᱚᱥᱟᱨ ᱵᱷᱟᱥᱟ ᱨᱮᱱᱟᱜ ᱡᱟᱦᱟᱸ ᱟᱞᱟᱜᱽ ᱟᱫᱟᱨ ᱞᱮᱝᱜᱩᱭᱮᱡᱽ ᱨᱮᱱᱟᱜ ᱯᱷᱤᱞᱢ ᱧᱮᱞ ᱨᱮᱱᱟᱜ ᱪᱮᱫ ᱡᱚᱨᱩᱨᱟᱛ ᱢᱮᱱᱟᱜᱼᱟ? ᱛᱚ ᱵᱟᱥ ᱚᱱᱟᱜᱮ ᱨᱤᱡᱚᱱ ᱢᱮᱱᱟᱜᱼᱟ ᱠᱤ ᱟᱵᱚᱨᱮᱱ ᱡᱟᱦᱟᱸᱭ ᱦᱤᱨᱳ ᱦᱤᱨᱳᱭᱤᱱ ᱢᱮᱱᱟᱜ ᱠᱚᱣᱟ, ᱰᱟᱭᱨᱮᱠᱴᱚᱨ ᱯᱨᱚᱰᱭᱩᱥᱟᱨ ᱢᱮᱱᱟᱜ ᱠᱚᱣᱟ, ᱩᱱᱠᱩ ᱠᱚᱱᱴᱤᱱᱤᱭᱩᱥᱞᱤ ᱯᱷᱤᱞᱢ ᱵᱟᱠᱚ ᱮᱢ ᱫᱟᱲᱮᱭᱟᱵᱚᱱ ᱠᱟᱱᱟ, ᱡᱟᱦᱟᱸ ᱣᱟᱡᱟᱦ ᱛᱮ ᱥᱟᱱᱛᱷᱟᱞᱤ ᱯᱷᱤᱞᱢ ᱤᱱᱰᱟᱥᱴᱨᱤ ᱵᱟᱝ ᱜᱨᱳᱜ ᱠᱟᱱᱟ᱾ ᱢᱤᱫ ᱵᱟᱨ ᱦᱤᱨᱳ ᱦᱮᱱᱟᱜ ᱠᱚᱣᱟ ᱠᱤ ᱥᱟᱱᱛᱷᱟᱞᱤ ᱨᱮ ᱢᱤᱫᱴᱮᱡ ᱮᱞᱵᱟᱢ ᱩᱰᱩᱠ ᱠᱮᱫᱟ, ᱯᱷᱮᱢᱟᱥ ᱮᱱᱟᱭ, ᱟᱪᱪᱷᱟ ᱠᱷᱟᱥᱟ ᱢᱤᱞᱤᱭᱚᱱ ᱨᱮ ᱵᱷᱤᱭᱩᱡᱽ ᱪᱟᱞᱟᱣᱮᱱ ᱛᱟᱭᱟ᱾ ᱩᱥᱠᱮ ᱵᱟᱫ ᱞᱟᱦᱟ ᱥᱮᱫ ᱠᱳᱥᱤᱥ ᱪᱷᱮ ᱠᱤ ᱥᱟᱱᱛᱷᱟᱞᱤ ᱯᱷᱤᱞᱢ ᱤᱱᱰᱟᱥᱴᱨᱤ ᱞᱟᱹᱜᱤᱫ ᱡᱟᱦᱟᱱᱟᱜ ᱤᱧ ᱠᱟᱹᱢᱤᱭᱟ, ᱚᱱᱟ ᱵᱟᱝ ᱠᱟᱛᱮ ᱩᱱᱠᱩ ᱫᱚ ᱪᱷᱳᱴᱟ ᱪᱷᱳᱴᱟ ᱥᱴᱮᱡᱽ ᱥᱳ ᱨᱮ ᱛᱟᱭᱚᱢ ᱛᱮ ᱯᱟᱨᱴᱤᱥᱤᱯᱮᱴ ᱫᱟᱠᱚ, ᱡᱟᱦᱟᱸ ᱠᱚᱨᱮ ᱡᱟᱛᱨᱟ ᱦᱩᱭᱩᱜ ᱠᱟᱱᱟ ᱚᱸᱰᱮ ᱠᱚ ᱪᱟᱞᱟᱜ ᱠᱟᱱᱟ᱾ ᱛᱚ ᱱᱚᱣᱟ ᱡᱟᱛᱨᱟ ᱨᱮᱜᱮ ᱟᱜᱟᱨ ᱦᱚᱲ ᱩᱱᱟᱹᱜ ᱢᱟᱨᱟᱝ ᱥᱴᱳᱨᱤ ᱠᱚ ᱧᱮᱞ ᱧᱟᱢ ᱫᱟᱲᱮᱭᱟᱜ ᱠᱟᱱᱟ, ᱩᱱᱟᱹᱜ ᱮᱱᱴᱟᱨᱴᱮᱱᱢᱮᱱᱴ ᱠᱚ ᱧᱟᱢ ᱮᱫᱟ, ᱛᱚ ᱯᱷᱤᱨ ᱟᱜᱟᱨ ᱡᱟᱦᱟᱸ ᱢᱩᱵᱷᱤ ᱦᱤᱡᱩᱜ ᱠᱷᱟᱡ ᱫᱚ ᱚᱱᱟᱨᱮ ᱪᱮᱫ ᱞᱟᱹᱜᱤᱫ ᱤᱱᱴᱟᱨᱮᱥᱴ ᱠᱚ ᱦᱟᱛᱟᱣᱟ? ᱪᱮᱫᱟᱜ ᱥᱮ ᱡᱟᱦᱟᱸ ᱛᱤᱱᱟᱹᱜ ᱜᱮ ᱚᱰᱤᱭᱮᱱᱥ ᱢᱮᱱᱟᱜ ᱠᱚᱣᱟ, ᱟᱜᱟᱨ ᱡᱟᱛᱨᱟ ᱩᱱᱟᱹᱜ ᱥᱚᱥᱛᱟ ᱛᱮ ᱯᱨᱳᱜᱨᱟᱢ ᱵᱟᱠᱚ ᱧᱮᱞ ᱫᱟᱲᱮᱭᱟᱜᱼᱟ, ᱤᱱᱟᱹᱜ ᱤᱡᱤᱞᱤ ᱟᱯᱮ ᱥᱟᱶᱛᱮ ᱦᱤᱨᱳ ᱦᱤᱨᱳᱭᱤᱱ ᱥᱟᱶᱛᱮ ᱵᱟᱠᱚ ᱧᱟᱯᱟᱢ ᱫᱟᱲᱮᱭᱟᱜᱼᱟ, ᱛᱚ ᱪᱮᱫ ᱞᱟᱹᱜᱤᱫ ᱯᱷᱤᱞᱢ ᱵᱟᱠᱚ ᱧᱮᱞᱟ? ᱟᱨᱟᱢ ᱛᱮᱠᱚ ᱧᱮᱞ ᱛᱟᱵᱚᱱᱟ᱾ ᱛᱚ ᱛᱷᱚᱲᱟ ᱵᱚᱦᱩᱛ ᱯᱷᱚᱞᱴ ᱢᱮᱱᱟᱜᱼᱟ ᱟᱵᱚᱨᱮᱱ ᱡᱟᱦᱟᱸ ᱥᱟᱱᱛᱷᱟᱞᱤ ᱦᱤᱨᱳ ᱦᱤᱨᱳᱭᱤᱱ ᱢᱮᱱᱟᱜ ᱠᱚᱣᱟ, ᱰᱟᱭᱨᱮᱠᱴᱚᱨ ᱯᱨᱚᱰᱭᱩᱥᱟᱨ ᱢᱮᱱᱟᱜ ᱠᱚᱣᱟ, ᱛᱚ ᱩᱱᱠᱩ ᱴᱷᱮᱱ ᱛᱷᱚᱲᱟ ᱵᱚᱦᱩᱛ ᱯᱷᱚᱞᱴ ᱢᱮᱱᱟᱜᱼᱟ ᱠᱤ ᱠᱚᱱᱴᱤᱱᱤᱭᱩᱥᱞᱤ ᱯᱷᱤᱞᱢ ᱵᱟᱠᱚ ᱵᱮᱱᱟᱣᱮᱫ ᱛᱟᱵᱚᱱᱟ᱾ ᱮᱞᱵᱟᱢ ᱨᱮ ᱩᱱᱟᱹᱜ ᱡᱟᱫᱟ ᱵᱷᱤᱭᱩᱡᱽ ᱪᱤᱠᱟ ᱛᱮᱠᱚ ᱦᱤᱡᱩᱜ ᱠᱟᱱᱟ? ᱞᱟᱦᱟ ᱟᱵᱚᱣᱟᱜ ᱮᱞᱵᱟᱢ ᱨᱮᱜᱮ ᱵᱷᱤᱭᱩᱡᱽ ᱵᱤᱞᱠᱩᱞ ᱵᱟᱠᱚ ᱛᱟᱦᱮᱸ ᱞᱮᱱᱟ, ᱞᱟᱠᱷ 2 ᱞᱟᱠᱷ ᱨᱮᱠᱚ ᱥᱤᱢᱤᱛᱚᱜ ᱠᱟᱱ ᱛᱟᱦᱮᱸᱫ᱾ ᱞᱮᱠᱤᱱ ᱱᱤᱛᱚᱜ ᱚᱱᱠᱟ ᱴᱟᱭᱤᱢ ᱦᱮᱡ ᱠᱟᱱᱟ ᱠᱤ ᱦᱟᱨᱮᱠ ᱵᱷᱤᱰᱤᱭᱳ ᱨᱮ ᱢᱤᱞᱤᱭᱚᱱ ᱫᱚ ᱪᱮᱫ, ᱠᱟᱨᱳᱲ ᱨᱮ ᱵᱷᱤᱭᱩᱡᱽ ᱢᱮᱱᱟᱜ ᱠᱚᱣᱟ᱾ ᱪᱮᱫᱟᱜ ᱥᱮ ᱚᱱᱟᱨᱮ ᱠᱚᱱᱴᱤᱱᱤᱭᱩᱥᱞᱤ ᱠᱚ ᱛᱟᱦᱮᱱ ᱠᱟᱱᱟ᱾ ᱛᱚ ᱜᱟᱨᱚᱜ ᱜᱮᱭᱟ ᱡᱟᱦᱟᱸ ᱪᱤᱡᱽ ᱠᱚᱱᱴᱤᱱᱤᱭᱩᱥᱞᱤ ᱟᱜᱟᱨ ᱡᱟᱦᱟᱸᱴᱟᱜ ᱯᱷᱤᱞᱰ ᱨᱮᱜᱮ, ᱯᱟᱨᱴᱤᱠᱩᱞᱟᱨ ᱯᱷᱤᱞᱰ ᱨᱮᱢ ᱠᱟᱹᱢᱤᱭᱟ, ᱛᱚ ᱜᱟᱨᱚᱜ ᱜᱮᱭᱟ᱾ ᱞᱮᱠᱤᱱ ᱟᱜᱟᱨ ᱥᱟᱱᱛᱷᱟᱞᱤ ᱯᱷᱤᱞᱢ ᱡᱟᱦᱟᱸ ᱛᱤᱱᱟᱹᱜ ᱮᱠ ᱥᱟᱞ ᱨᱮᱦᱚᱸ ᱟᱜᱟᱨ ᱢᱤᱫᱴᱮᱡ ᱥᱟᱱᱛᱷᱟᱞᱤ ᱯᱷᱤᱞᱢ ᱦᱚᱸ ᱵᱟᱱᱟᱜᱼᱟ ᱥᱮ ᱵᱟᱨᱭᱟ ᱥᱟᱱᱛᱷᱟᱞᱤ ᱯᱷᱤᱞᱢ ᱦᱚᱸ ᱵᱟᱱᱟᱜᱼᱟ ᱥᱮ, ᱤᱱᱟᱹᱜ ᱛᱮᱜᱮ ᱟᱵᱚᱣᱟᱜ ᱥᱟᱱᱛᱷᱟᱞᱤ ᱯᱷᱤᱞᱢ ᱤᱱᱰᱟᱥᱴᱨᱤ ᱜᱨᱳᱜᱼᱟ᱾ ᱟᱨ ᱥᱟᱱᱛᱷᱟᱞᱤ ᱯᱷᱤᱞᱢ ᱤᱱᱰᱟᱥᱴᱨᱤ ᱨᱮ मान लेते हैं कि ᱡᱟᱦᱟᱸᱭ ᱠᱟᱹᱢᱤᱭᱟ, ᱛᱚ ᱩᱱᱤᱭᱟᱜ ᱦᱚᱸ ᱛᱚ ᱠᱳᱭ ᱯᱷᱤᱭᱩᱪᱟᱨ ᱪᱟᱦᱤᱭᱮ ᱛᱚ, ᱩᱱᱤᱭᱟᱜ ᱦᱚᱸ ᱛᱚ ᱠᱳᱭ ᱥᱤᱠᱤᱭᱩᱨᱤᱴᱤ ᱪᱟᱦᱤᱭᱮ ᱛᱚ᱾ ᱡᱮᱭᱥᱮ मान लेते हैं कि ᱟᱵᱚᱨᱮᱱ ᱴᱷᱚᱯᱚᱝ ᱴᱩᱰᱩ, ᱡᱟᱦᱟᱸ ᱫᱚ ᱵᱤᱠᱨᱚᱢ ᱢᱟᱨᱟᱱᱰᱤ, ᱥᱟᱱᱛᱷᱟᱞᱤ ᱯᱷᱤᱞᱢ ᱤᱱᱰᱟᱥᱴᱨᱤ, ᱡᱟᱛᱨᱟ ᱯᱷᱤᱞᱢ ᱤᱱᱰᱟᱥᱴᱨᱤ ᱢᱤᱫᱴᱮᱡ ᱠᱚᱢᱮᱰᱤ ᱠᱤᱝ ᱵᱚᱱ ᱢᱮᱛᱟᱭ ᱠᱟᱱ ᱛᱟᱦᱮᱱᱟ᱾ ᱞᱮᱠᱤᱱ ᱡᱟᱵ ᱩᱱᱤ ᱴᱷᱮᱱ ᱢᱤᱫᱴᱮᱡ ᱠᱷᱟᱨᱟᱯ ᱴᱟᱭᱤᱢ ᱦᱮᱡ ᱮᱱᱟ, ᱛᱚ ᱩᱱᱤ ᱴᱷᱮᱱ ᱩᱱᱟᱹᱜ ᱯᱚᱭᱥᱟ ᱵᱟᱝ ᱛᱟᱦᱮᱸ ᱞᱮᱱᱟ ᱠᱤ ᱟᱭᱟᱜ ᱡᱤᱣᱤ ᱵᱟᱧᱪᱟᱣ ᱫᱟᱲᱮᱭᱟᱜ ᱠᱮᱭᱟ᱾ ᱪᱮᱫᱟᱜ ᱥᱮ ᱟᱵᱚᱣᱟᱜ ᱤᱱᱰᱟᱥᱴᱨᱤ ᱵᱚᱦᱩᱛ ᱠᱟᱹᱴᱤᱡ ᱢᱮᱱᱟᱜᱼᱟ᱾ ᱱᱚᱰᱮ ᱦᱟᱢᱮᱥᱟ ᱨᱮ ᱠᱟᱨᱳᱲᱚ ᱨᱮᱭᱟᱜ ᱵᱟᱛ ᱵᱟᱝ ᱦᱩᱭᱩᱜ ᱠᱟᱱᱟ, ᱦᱟᱡᱟᱨᱚ ᱨᱮᱭᱟᱜ ᱵᱟᱛ ᱦᱩᱭᱩᱜ ᱠᱟᱱᱟ, ᱠᱮᱵᱚᱞ ᱦᱟᱡᱟᱨᱚ ᱨᱮ ᱯᱚᱭᱥᱟ ᱠᱚ ᱠᱟᱹᱢᱤᱭᱮᱫ ᱛᱟᱵᱚᱱᱟ᱾ ᱛᱚ ᱟᱵᱚᱣᱟᱜ ᱤᱱᱰᱟᱥᱴᱨᱤ ᱛᱤᱱ ᱠᱟᱹᱴᱤᱡ ᱜᱮᱭᱟ, ᱛᱟᱵ ᱛᱚ ᱦᱟᱡᱟᱨᱚ ᱨᱮ ᱯᱚᱭᱥᱟ ᱠᱟᱹᱢᱤᱜ ᱠᱟᱱᱟ᱾ ᱟᱜᱟᱨ ᱟᱵᱚᱣᱟᱜ ᱤᱱᱰᱟᱥᱴᱨᱤ ᱜᱨᱳ ᱠᱚᱜ ᱠᱮᱭᱟ, ᱱᱤᱛᱚᱜ ᱵᱚᱞᱤᱣᱩᱰ ᱨᱮ ᱢᱤᱫᱴᱮᱡ ᱦᱤᱨᱳ ᱟᱜᱟᱨ ᱮ ᱥᱟᱭᱤᱱ ᱫᱟ ᱠᱳᱭ ᱯᱷᱤᱞᱢ ᱞᱟᱹᱜᱤᱫ, ᱛᱚ 1 ᱠᱟᱨᱳᱲ ᱠᱷᱚᱱ ᱦᱚᱸ ᱡᱟᱹᱥᱛᱤ, ᱠᱚᱢ ᱥᱮ ᱠᱚᱢ 1 ᱠᱟᱨᱳᱲ ᱠᱚ ᱦᱟᱛᱟᱣ ᱫᱟ, ᱠᱚᱢ ᱥᱮ ᱠᱚᱢ ᱨᱮ ᱤᱧ ᱵᱟᱛ ᱫᱟ᱾ ᱟᱨ ᱟᱵᱚᱣᱟᱜ ᱥᱟᱱᱛᱷᱟᱞᱤ ᱯᱷᱤᱞᱢ ᱤᱱᱰᱟᱥᱴᱨᱤ ᱟᱜᱟᱨ ᱥᱟᱱᱛᱷᱟᱞᱤ ᱠᱳᱭ ᱯᱷᱤᱞᱢ ᱵᱟᱱᱟᱜᱼᱟ, ᱛᱚ ᱢᱤᱫᱴᱮᱡ ᱦᱤᱨᱳ 3 ᱠᱷᱚᱡ 4 ᱠᱷᱚᱡ 5 ᱞᱟᱠᱷ ᱦᱟᱹᱵᱤᱡ ᱠᱚ ᱮᱢ ᱫᱟᱲᱮᱭᱟᱭᱟ, ᱵᱟᱥ, ᱢᱮᱠᱥᱤᱢᱟᱢ ᱤᱱᱟᱹᱜ ᱜᱮ᱾ ᱪᱮᱫᱟᱜ ᱥᱮ ᱟᱵᱚᱣᱟᱜ ᱥᱟᱱᱛᱷᱟᱞᱤ ᱯᱷᱤᱞᱢ ᱨᱮᱭᱟᱜ ᱵᱟᱡᱮᱴ ᱜᱮ 40 ᱞᱟᱠᱷ ᱠᱷᱚᱡ ᱞᱟᱛᱟᱨ ᱜᱮ ᱛᱟᱦᱮᱱ ᱠᱟᱱᱟ, ᱚᱱᱟ ᱦᱚᱸ ᱢᱮᱠᱥᱤᱢᱟᱢ᱾ ᱟᱜᱟᱨ ᱢᱤᱱᱤᱢᱟᱢ ᱨᱮᱭᱟᱜ ᱢᱟ ᱛᱚ ᱵᱟᱛ ᱜᱮ ᱟᱞᱟᱜᱽ ᱢᱮᱱᱟᱜᱼᱟ᱾ ᱛᱚ ᱚᱱᱟᱛᱮ ᱟᱵᱚᱣᱟᱜ ᱤᱱᱰᱟᱥᱴᱨᱤ ᱦᱚᱸ ᱰᱚᱲᱚ ᱪᱟᱹᱦᱤᱭᱮ, ᱪᱮᱫᱟᱜ ᱥᱮ ᱟᱵᱚᱣᱟᱜ ᱤᱱᱰᱟᱥᱴᱨᱤ ᱟᱜᱟᱨ ᱵᱟᱝ ᱰᱚᱲᱚᱜᱼᱟ, ᱛᱚ ᱚᱱᱠᱟᱱ ᱚᱱᱠᱟᱱ ᱵᱮᱥ ᱵᱮᱥ ᱦᱤᱨᱳ ᱦᱤᱨᱳᱭᱤᱱ ᱵᱟᱠᱚ ᱦᱤᱡᱩᱜᱼᱟ᱾ ᱪᱮᱫᱟᱜ ᱥᱮ ᱠᱳᱭ ᱯᱷᱤᱭᱩᱪᱟᱨ ᱜᱮ ᱱᱚᱣᱟ ᱨᱮ ᱵᱟᱹᱱᱩᱜᱼᱟ, ᱠᱳᱭ ᱥᱤᱠᱤᱭᱩᱨᱤᱴᱤ ᱜᱮ ᱵᱟᱹᱱᱩᱜᱼᱟ, ᱛᱚ ᱪᱮᱫ ᱞᱟᱹᱜᱤᱫ ᱱᱚᱣᱟ ᱯᱷᱤᱞᱢ ᱤᱱᱰᱟᱥᱴᱨᱤ ᱠᱚ ᱠᱟᱹᱢᱤᱭᱟ? ᱛᱚ ᱚᱱᱟᱛᱮ ᱡᱟᱹᱨᱩᱨᱟᱛ ᱢᱮᱱᱟᱜᱼᱟ ᱱᱤᱛᱚᱜ ᱫᱚ ᱛᱷᱚᱲᱟ ᱵᱚᱦᱩᱛ ᱤᱢᱯᱞᱤᱢᱮᱱᱴ ᱟᱹᱜᱩᱭ ᱨᱮᱭᱟᱜ᱾ ᱟᱜᱟᱨ ᱤᱢᱯᱞᱤᱢᱮᱱᱴ ᱵᱟᱵᱚᱱ ᱟᱹᱜᱩᱭᱟ, ᱛᱚ ᱦᱤᱡᱩᱜ ᱠᱟᱱ ᱴᱟᱭᱤᱢ ᱨᱮ ᱟᱵᱚᱣᱟᱜ ᱥᱟᱱᱛᱷᱟᱞᱤ ᱯᱷᱤᱞᱢ ᱤᱱᱰᱟᱥᱴᱨᱤ ᱚᱨᱮ ᱠᱟᱹᱴᱤᱡᱚᱜ ᱛᱟᱵᱚᱱᱟ᱾ ᱠᱮᱵᱚᱞ ᱚᱨ ᱠᱮᱵᱚᱞ ᱮᱞᱵᱟᱢ ᱠᱤ ᱫᱩᱱᱤᱭᱟ ᱨᱮᱠᱚ ᱵᱟᱲᱟᱭ ᱵᱚᱱᱟ, ᱟᱨ ᱯᱷᱤᱞᱢ ᱫᱚ ᱵᱟᱝ ᱛᱟᱦᱮᱱ ᱛᱟᱵᱚᱱᱟ᱾ ᱟᱨ ᱯᱷᱤᱞᱢ ᱵᱚᱦᱩᱛ ᱡᱟᱹᱨᱩᱨᱤ ᱢᱮᱱᱟᱜᱼᱟ, ᱪᱮᱫᱟᱜ ᱥᱮ ᱟᱵᱚᱣᱟᱜ ᱢᱤᱫᱴᱮᱡ ᱚᱱᱠᱟ ᱴᱟᱭᱤᱢ ᱛᱟᱦᱮᱸ ᱞᱮᱱᱟ ᱠᱤ ᱡᱟᱦᱟᱸᱭ ᱟᱫᱟᱨ ᱞᱮᱝᱜᱩᱭᱮᱡᱽ ᱨᱮᱱ ᱦᱤᱨᱳ ᱠᱚ ᱛᱟᱦᱮᱸ ᱞᱮᱱᱟ, ᱮᱞᱵᱟᱢ ᱦᱤᱨᱳ ᱠᱚ ᱛᱟᱦᱮᱸ ᱞᱮᱱᱟ, ᱠᱷᱟᱹᱞᱤ ᱮᱞᱵᱟᱢ ᱨᱮ, ᱥᱟᱱᱛᱷᱟᱞᱤ ᱵᱷᱤᱰᱤᱭᱳ ᱨᱮ᱾ ᱞᱮᱠᱤᱱ ᱱᱮᱛᱟᱨ ᱵᱚᱦᱩᱛ ᱚᱱᱠᱟ ᱵᱷᱤᱰᱤᱭᱳ ᱩᱰᱩᱠ ᱠᱟᱱᱟ, ᱡᱟᱦᱟᱸ ᱵᱷᱤᱰᱤᱭᱳ ᱨᱮ ᱟᱫᱟᱨ ᱠᱚᱴᱷᱟ ᱨᱮᱱ, ᱱᱟᱜᱽᱯᱩᱨᱤ ᱨᱮᱱ ᱦᱤᱨᱳ ᱦᱤᱨᱳᱭᱤᱱ ᱵᱚᱱ ᱧᱮᱞ ᱟᱠᱟᱫ ᱠᱚᱣᱟ ᱟᱵᱚ ᱚᱠᱟᱴᱟᱜ ᱨᱮ, ᱥᱟᱱᱛᱷᱟᱞᱤ ᱯᱷᱤᱞᱢ ᱨᱮ, ᱥᱟᱱᱛᱷᱟᱞᱤ ᱮᱞᱵᱟᱢ ᱨᱮ᱾ ᱪᱮᱫᱟᱜ ᱥᱮ ᱮᱞᱵᱟᱢ ᱡᱮ ᱢᱮᱱᱟᱜᱼᱟ, ᱠᱟᱯᱷᱤ ᱡᱚᱞᱫᱤ ᱜᱨᱳᱜ ᱠᱟᱱᱟ, ᱢᱤᱞᱤᱭᱚᱱ ᱨᱮ ᱵᱷᱤᱭᱩᱡᱽ ᱢᱮᱱᱟᱜ ᱠᱚᱣᱟ᱾ ᱟᱠᱚᱣᱟᱜ ᱯᱮᱦᱪᱟᱱ, ᱟᱠᱚᱣᱟᱜ ᱯᱷᱮᱥ ᱵᱷᱮᱞᱤᱭᱩ ᱵᱟᱲᱦᱟᱣ ᱞᱟᱹᱜᱤᱫ ᱛᱮ ᱠᱳᱭ ᱵᱷᱤ ᱦᱚᱲᱮ ᱢᱮᱛᱟᱭᱟ, ᱛᱚ ᱟᱨᱟᱢ ᱛᱮᱠᱚ ᱨᱳᱞ ᱫᱟᱲᱮᱭᱟᱜᱼᱟ᱾ ᱪᱮᱫᱟᱜ ᱥᱮ ᱡᱟᱦᱟᱸ ᱠᱷᱚᱱ ᱚᱱᱠᱟᱱ ᱡᱟᱭᱜᱟ ᱨᱮ, ᱚᱱᱠᱟᱱᱟᱜ ᱯᱞᱮᱴᱯᱷᱚᱨᱢ ᱨᱮ ᱦᱚᱲ, ᱡᱟᱦᱟᱸᱭ ᱦᱤᱨᱳ ᱦᱤᱨᱳᱭᱤᱱ ᱜᱮ ᱵᱟᱭ ᱨᱳᱞᱟ, ᱡᱟᱦᱟᱸ ᱨᱮ ᱟᱭᱟᱜ ᱠᱳᱭ ᱵᱷᱤ ᱯᱷᱮᱥ ᱵᱷᱮᱞᱤᱭᱩ ᱵᱟᱝ ᱵᱟᱲᱦᱟᱜ ᱛᱟᱭᱟ, ᱛᱚ ᱚᱱᱠᱟᱱ ᱡᱟᱭᱜᱟ ᱨᱮ ᱪᱮᱫ ᱞᱟᱹᱜᱤᱫ ᱮ ᱨᱳᱞᱟ? ᱛᱚ ᱚᱱᱟᱛᱮ ᱟᱵᱚᱣᱟᱜ ᱮᱞᱵᱟᱢ ᱤᱱᱰᱟᱥᱴᱨᱤ ᱱᱤᱛᱚᱜ ᱟᱭᱢᱟ ᱜᱟᱱ ᱚᱱᱠᱟ ᱦᱤᱨᱳᱭᱤᱱ ᱠᱚ ᱦᱮᱡ ᱪᱩᱠᱟᱹᱣ ᱠᱟᱱᱟ, ᱡᱚ ᱠᱤ ᱱᱚᱱ ᱥᱟᱱᱛᱷᱟᱞᱤ ᱦᱤᱨᱳᱭᱤᱱ ᱠᱟᱱᱟ ᱠᱚ, ᱡᱟᱦᱟᱸ ᱫᱚᱵᱚᱱ ᱢᱮᱱ ᱫᱟᱲᱮᱭᱟᱜᱼᱟ ᱥᱟᱱᱛᱷᱟᱞᱤ ᱫᱚᱠᱚ ᱵᱤᱞᱠᱩᱞ ᱜᱮ ᱟᱹᱫᱤᱵᱟᱹᱥᱤ ᱫᱚᱠᱚ ᱵᱟᱝ ᱠᱟᱱᱟ, ᱞᱮᱠᱤᱱ ᱟᱵᱚᱣᱟᱜ ᱮᱞᱵᱟᱢ ᱨᱮ ᱢᱮᱱᱟᱜ ᱠᱚᱣᱟ᱾ ᱟᱨ ᱦᱤᱡᱩᱜ ᱠᱟᱱ ᱴᱟᱭᱤᱢ ᱨᱮ ᱟᱜᱟᱨ ᱟᱵᱚ ᱚᱱᱠᱟ ᱯᱷᱤᱞᱢ ᱨᱮᱵᱚᱱ ᱤᱢᱯᱞᱤᱢᱮᱱᱴ ᱠᱮᱫᱟ, ᱛᱚ ᱟᱵᱚᱣᱟᱜ ᱯᱷᱤᱞᱢ ᱨᱮᱦᱚᱸ ᱩᱱᱠᱩ ᱵᱚᱱ ᱧᱮᱞ ᱧᱟᱢ ᱠᱚᱣᱟ᱾ ᱟᱹᱰᱤ ᱥᱟᱨᱦᱟᱣ ᱱᱚᱣᱟ ᱵᱷᱤᱰᱤᱭᱳ ᱯᱮ ᱧᱮᱞ ᱠᱮᱫᱟ ᱚᱱᱟ ᱞᱟᱹᱜᱤᱫ ᱛᱮ᱾ ᱱᱚᱝᱠᱟ ᱜᱮ ᱤᱱᱯᱷᱚᱨᱢᱮᱴᱤᱵᱷ ᱵᱷᱤᱰᱤᱭᱳ ᱞᱟᱹᱜᱤᱫ ᱛᱮ ᱤᱧᱟᱹᱜ ᱪᱮᱱᱮᱞ ᱡᱟᱹᱨᱩᱲ ᱯᱮ ᱥᱟᱵᱥᱠᱨᱟᱭᱤᱵ ᱠᱟᱜᱼᱟ᱾